ᱥᱟᱱᱛᱟᱞᱤ ᱛᱷᱚᱴ ᱤᱭᱩᱴᱤᱭᱩᱵᱽ ᱪᱮᱱᱮᱞ ᱨᱮ ᱥᱟᱱᱟᱢ ᱠᱚᱜᱮ ᱡᱚᱦᱟᱨ᱾ ᱞᱚᱞᱚ ᱫᱟᱜ ᱢᱮᱞᱟ ᱨᱮᱱᱟᱜ ᱚᱠᱟ ᱯᱟᱨᱴ 1 ᱟᱨ ᱯᱟᱨᱴ 2 ᱵᱷᱤᱰᱤᱭᱳᱧ ᱮᱢ ᱞᱮᱫᱟ, ᱚᱱᱟ ᱚᱠᱚᱭ ᱠᱚᱯᱮ ᱧᱮᱞ ᱠᱟᱫᱟ, ᱚᱱᱟ ᱛᱟᱭᱚᱢ ᱫᱚ ᱦᱟᱸᱜ ᱱᱤᱭᱟᱹ ᱵᱷᱤᱰᱤᱭᱳᱧ ᱮᱢ ᱮᱫᱟ᱾ ᱚᱠᱚᱭ ᱠᱚ ᱵᱟᱯᱮ ᱧᱮᱞ ᱠᱟᱫᱟ, ᱩᱱᱠᱩ ᱫᱚ ᱧᱮᱞ ᱟᱹᱜᱩᱭ ᱯᱮ, ᱟᱨ ᱚᱠᱚᱭ ᱠᱚᱯᱮ ᱧᱮᱞ ᱠᱟᱫᱟ, ᱩᱱᱠᱩ ᱫᱚ ᱩᱱᱠᱩ ᱞᱟᱹᱜᱤᱫ ᱱᱤᱭᱟᱹ ᱵᱷᱤᱰᱤᱭᱳ ᱫᱚ᱾ ᱟᱨ ᱱᱤᱭᱟᱹ ᱵᱷᱤᱰᱤᱭᱳ ᱜᱮ ᱦᱟᱸᱜ ᱢᱩᱪᱟᱹᱫ ᱵᱷᱤᱰᱤᱭᱳ, ᱟᱨ ᱦᱟᱸᱜ ᱵᱷᱤᱰᱤᱭᱳ ᱛᱟᱭᱚᱢ ᱛᱮ ᱞᱚᱞᱚ ᱫᱟᱜ ᱢᱮᱞᱟ ᱨᱮᱱᱟᱜ ᱫᱚ ᱵᱟᱹᱧ ᱮᱢᱟ, ᱪᱮᱫᱟᱜ ᱥᱮ ᱢᱤᱫᱴᱮᱱ ᱥᱟᱵᱥᱠᱨᱟᱭᱵᱟᱨ ᱮ ᱠᱚᱢᱮᱱᱴ ᱠᱟᱫᱟ ᱡᱮ ᱢᱮᱱᱫᱟᱭ, ᱯᱟᱴ ᱯᱟᱴ ᱠᱟᱛᱮ ᱵᱟᱝ ᱮᱢ ᱠᱟᱛᱮ ᱢᱤᱫ ᱫᱷᱟᱣ ᱨᱮ ᱞᱟᱹᱴᱩ ᱵᱷᱤᱰᱤᱭᱳ ᱮᱢ ᱞᱮᱠᱷᱟᱱ ᱵᱷᱟᱞᱮ ᱦᱩᱭ ᱠᱚᱜᱼᱟ᱾ ᱟᱫᱚ ᱚᱱᱟ ᱠᱷᱟᱹᱛᱤᱨ ᱛᱮᱜᱮ ᱪᱮᱥᱴᱟ ᱠᱟᱹᱫᱟᱹᱧ ᱢᱤᱫ ᱫᱷᱟᱣ ᱨᱮ ᱯᱩᱨᱟᱹ ᱞᱚᱞᱚ ᱫᱟᱜ ᱢᱮᱞᱟ ᱠᱚᱵᱷᱟᱨ᱾ ᱚᱱᱟ ᱠᱷᱟᱹᱛᱤᱨ ᱛᱮᱜᱮ ᱵᱷᱤᱰᱤᱭᱳ ᱛᱷᱚᱲᱟ ᱞᱟᱹᱴᱩ ᱧᱚᱜ ᱠᱟᱱᱟ᱾ ᱟᱨ ᱡᱚᱛᱚᱴᱟ ᱥᱚᱢᱵᱷᱚᱵ ᱤᱧ ᱪᱮᱥᱴᱟ ᱠᱟᱫᱟ ᱠᱟᱹᱴᱤᱡ ᱨᱮᱱᱟᱜ, ᱢᱮᱱᱠᱷᱟᱱ ᱵᱟᱝ ᱠᱟᱹᱴᱤᱡᱚᱜ ᱠᱟᱱᱟ᱾ ᱛᱟᱦᱚᱞᱮ ᱵᱟᱝ ᱠᱚᱵᱷᱟᱨᱚᱜ ᱠᱟᱱᱟ ᱜᱚᱴᱟ ᱞᱚᱞᱚ ᱫᱟᱜ ᱢᱮᱞᱟ᱾ ᱚᱱᱟ ᱠᱷᱟᱹᱛᱤᱨ ᱛᱮ ᱵᱷᱤᱰᱤᱭᱳ ᱛᱷᱚᱲᱟ ᱞᱟᱹᱴᱩ ᱧᱚᱜᱚᱜᱼᱟ ᱦᱟᱸᱜ᱾ ᱟᱫᱚ ᱢᱟ ᱤᱱᱠᱟ ᱛᱮᱜᱮ ᱧᱮᱞ ᱠᱟᱛᱟ ᱵᱚᱱ ᱯᱮ ᱜᱚᱴᱟ ᱞᱚᱞᱚ ᱫᱟᱜ ᱢᱮᱞᱟ᱾ ᱟᱨ ᱚᱠᱚᱭ ᱠᱚ ᱱᱤᱭᱟᱹ ᱪᱮᱱᱮᱞ ᱵᱟᱯᱮ ᱥᱟᱵᱥᱠᱨᱟᱭᱤᱵ ᱠᱟᱫᱟ, ᱩᱱᱠᱩ ᱫᱚ ᱚᱵᱚᱥᱥᱳᱭ ᱯᱮ ᱥᱟᱵᱥᱠᱨᱟᱭᱤᱵ ᱛᱟᱵᱚᱱᱟ ᱟᱨ ᱵᱮᱞ ᱵᱟᱴᱚᱱ ᱚᱞ ᱨᱮᱯᱮ ᱥᱮᱴ ᱠᱟᱜᱼᱟ᱾ ᱥᱟᱱᱛᱟᱞᱤ ᱛᱷᱚᱴ ᱤᱭᱩᱴᱤᱭᱩᱵᱽ ᱪᱮᱱᱮᱞ 1K subscriber ᱦᱟᱸᱜ ᱠᱚᱢᱯᱞᱤᱴᱚᱜ ᱞᱟᱹᱜᱤᱫ ᱟᱹᱰᱤ ᱩᱥᱟᱹᱨᱟ ᱛᱮᱜᱮ᱾ ᱟᱨ ᱚᱱᱟ ᱠᱚᱢᱯᱞᱤᱴ ᱞᱮᱱᱠᱷᱟᱱ ᱟᱯᱮ ᱞᱟᱹᱜᱤᱫ, ᱡᱚᱛᱚ ᱦᱚᱲ ᱞᱟᱹᱜᱤᱫ ᱢᱤᱫᱴᱮᱡ ᱥᱟᱨᱯᱨᱟᱭᱤᱡᱽ ᱤᱧ ᱛᱮᱭᱟᱨ ᱠᱟᱫᱟ᱾ ᱥᱟᱨᱯᱨᱟᱭᱤᱡᱽ ᱦᱮᱱᱟᱜᱼᱟ᱾ ᱚᱱᱟ ᱥᱟᱨᱯᱨᱟᱭᱤᱡᱽ ᱫᱚ ᱦᱟᱸᱜ ᱵᱷᱤᱰᱤᱭᱳ ᱨᱮᱱᱟᱜ ᱢᱩᱪᱟᱹᱫ ᱥᱮᱫ ᱨᱮᱧ ᱞᱟᱹᱭ ᱛᱟᱵᱚᱱᱟ᱾ ᱱᱩᱠᱩ ᱯᱮ ᱧᱮᱞ ᱧᱟᱢᱮᱫ ᱠᱚᱣᱟ, ᱱᱩᱠᱩ ᱫᱚ ᱡᱷᱟᱲᱠᱷᱚᱸᱰ ᱯᱩᱞᱤᱥ ᱠᱟᱱᱟ ᱠᱚ᱾ ᱟᱨ ᱱᱤᱛᱚᱜ ᱫᱚ ᱦᱮᱱᱟᱜ ᱞᱮᱭᱟ ᱱᱚᱛᱮ ᱚᱱᱟ ᱨᱮᱥᱴᱩᱨᱮᱱᱴ ᱱᱟᱠᱷᱟ᱾ ᱢᱚᱱᱳᱦᱚᱨᱤ ᱫᱚᱠᱟᱱ ᱦᱮᱱᱟᱜ ᱠᱟᱫᱟ ᱢᱤᱫ ᱥᱟᱭᱤᱰ ᱨᱮ, ᱢᱤᱫ ᱥᱟᱭᱤᱰ ᱫᱚ ᱨᱮᱥᱴᱩᱨᱮᱱᱴ ᱦᱮᱱᱟᱜ ᱠᱟᱫᱟ᱾ ᱱᱚᱰᱮ ᱞᱚᱞᱚ ᱫᱟᱜ ᱢᱮᱞᱟ ᱨᱮ ᱡᱚᱛᱚ ᱨᱚᱠᱚᱢ ᱡᱤᱱᱤᱥ ᱧᱟᱢᱚᱜᱼᱟ᱾ ᱚᱱᱮ ᱠᱚ ᱢᱮᱱ ᱞᱮᱠᱟ, ᱜᱟᱢᱪᱷᱟ ᱰᱮᱸᱜᱟ ᱠᱟᱛᱮ ᱮᱢ ᱪᱟᱞᱟᱣ ᱞᱮᱱᱠᱷᱟᱡ, ᱥᱟᱡᱽ ᱥᱟᱯᱲᱟᱣ ᱠᱟᱛᱮ, ᱢᱟᱱᱮ ᱚᱲᱟᱜ ᱨᱮᱱᱟᱜ ᱡᱚᱛᱚ ᱥᱟᱯᱟᱵ ᱮᱢ ᱠᱤᱨᱤᱧ ᱟᱹᱜᱩ ᱫᱟᱲᱮᱭᱟᱜᱼᱟ, ᱥᱟᱡᱽ ᱥᱟᱯᱲᱟᱣ ᱠᱷᱚᱱ ᱟᱨᱟᱢᱵᱷᱚ ᱠᱟᱛᱮ᱾ ᱟᱞᱮ ᱫᱚ ᱦᱟᱸᱜ ᱛᱤᱠᱤᱱ ᱛᱟᱨᱟᱥᱤᱧ ᱞᱮ ᱪᱟᱞᱟᱣ ᱞᱮᱱᱟ, ᱚᱱᱟ ᱠᱷᱟᱹᱛᱤᱨ ᱛᱮ ᱛᱟᱣ ᱵᱷᱤᱲ ᱠᱚᱢ ᱧᱚᱜ ᱜᱮᱭᱟ᱾ ᱟᱨ ᱟᱹᱭᱩᱵ ᱢᱚᱴᱟᱢᱩᱴᱤ 3ᱴᱟ, 3:30ᱴᱟ, ᱩᱱ ᱥᱚᱢᱚᱭ ᱫᱚ ᱟᱹᱰᱤ ᱠᱟᱡᱟᱠ ᱵᱷᱤᱲ ᱞᱮᱱᱟ᱾ ᱡᱚᱛᱚ ᱱᱤᱭᱟᱹ ᱫᱚ ᱢᱟᱹᱨᱤᱪ ᱠᱟᱱᱟ ᱥᱮ? ᱢᱟᱹᱨᱤᱪ ᱟᱪᱟᱨ, ᱟᱨ ᱱᱤᱭᱟᱹᱴᱟᱜ? ᱩᱞ ᱟᱪᱟᱨ᱾ ᱢᱟᱱᱮ ᱡᱚᱛᱚ ᱨᱚᱠᱚᱢ ᱟᱪᱟᱨ ᱨᱮᱱᱟᱜ ᱛᱚ ᱠᱟᱞᱮᱠᱥᱚᱱ ᱢᱮᱱᱟᱜ ᱫᱚ ᱵᱟᱝ? ᱟᱢᱲᱟ᱾ ᱟᱢᱲᱟ᱾ ᱠᱟᱴᱷᱟᱞ᱾ ᱠᱟᱴᱷᱟᱞ ᱚᱠᱟᱴᱟᱜ? ᱵᱟᱝ? नहीं, नहीं, वो नहीं। देखो, ये चैनल है, ये देखेंगे क्या क्या कलेक्शन है। अच्छा, अच्छा, अच्छा। ठीक है, वो डरने का कोई बात नहीं। ᱚᱸᱰᱮ ᱫᱚᱠᱟᱱᱫᱟᱨ ᱛᱷᱚᱲᱟ ᱠᱤᱱ ᱵᱚᱛᱚᱨᱚᱜ ᱠᱟᱱ ᱛᱟᱦᱮᱱᱟ, ᱠᱟᱨᱚᱱ ᱤᱧ ᱫᱚ ᱪᱮᱫ ᱤᱧ ᱢᱮᱱᱫᱟ, ᱠᱚᱨᱳᱱᱟ ᱯᱮᱱᱰᱮᱢᱤᱠ ᱪᱟᱞᱟᱜ ᱠᱟᱱᱟ ᱛᱚ, ᱟᱨ ᱢᱟᱥᱠ ᱤᱧ ᱦᱚᱨᱚᱜ ᱟᱠᱟᱫ ᱛᱟᱦᱮᱱᱟ, ᱚᱱᱟ ᱠᱷᱟᱹᱛᱤᱨ ᱛᱮᱠᱤᱱ ᱵᱚᱛᱚᱨᱚᱜ ᱠᱟᱱ ᱛᱟᱦᱮᱱᱟ, ᱠᱮᱢᱮᱨᱟ ᱵᱷᱤᱰᱤᱭᱳ ᱤᱫᱤᱭᱮᱫᱟᱭ, ᱡᱟᱦᱟᱱᱟᱜ ᱦᱩᱭ ᱫᱟᱲᱮᱭᱟᱜᱼᱟ ᱥᱮ ᱪᱮᱫ᱾ ᱟᱫᱚᱧ ᱢᱮᱛᱟᱭ ᱠᱟᱱᱟ, "ᱵᱟᱝ, ᱵᱟᱝ, ᱱᱤᱭᱟᱹ ᱫᱚ ᱤᱭᱩᱴᱤᱭᱩᱵᱽ ᱞᱟᱹᱜᱤᱫ ᱠᱟᱱᱟ᱾" ᱟᱫᱚ ᱵᱚᱛᱚᱨ ᱫᱚ ᱵᱚᱛᱚᱨ ᱨᱮᱱᱟᱜ ᱠᱟᱱ ᱜᱮᱭᱟ, ᱠᱟᱨᱚᱱ ᱮᱴᱟᱜ ᱵᱚᱛᱚᱨ ᱫᱚ ᱵᱟᱝ, ᱠᱚᱨᱳᱱᱟ ᱵᱚᱛᱚᱨ ᱜᱮ᱾ ᱩᱱᱟᱹᱜ ᱠᱚᱨᱳᱱᱟ ᱵᱷᱤᱛᱨᱤ ᱨᱮᱦᱚᱸ ᱞᱚᱞᱚ ᱫᱟᱜ ᱢᱮᱞᱟ ᱦᱩᱭᱩᱜ ᱠᱟᱱᱟ, ᱢᱟᱥᱠ ᱵᱟᱠᱚ ᱦᱚᱨᱚᱜ ᱠᱟᱫᱟ ᱵᱮᱥᱤᱨ ᱵᱷᱟᱜᱽ᱾ ᱠᱤᱪᱷᱩ ᱦᱚᱲ ᱠᱚ ᱦᱚᱨᱚᱜ ᱠᱟᱫᱟ, ᱤᱧ ᱦᱚᱸᱧ ᱦᱚᱨᱚᱜ ᱠᱟᱫ ᱛᱟᱦᱮᱱᱟ᱾ ᱤᱧ ᱦᱚᱸ ᱵᱚᱞᱛᱮ ᱫᱚ ᱟᱞᱮ ᱦᱚᱸᱞᱮ ᱵᱟᱨ ᱦᱚᱲ ᱫᱚᱞᱤᱧ ᱦᱚᱨᱚᱜ ᱠᱟᱫ ᱛᱟᱦᱮᱱᱟ, ᱢᱤᱫ ᱦᱚᱲ ᱫᱚ ᱵᱟᱭ ᱦᱚᱨᱚᱜ ᱠᱟᱫ ᱛᱟᱦᱮᱱᱟ᱾ ᱱᱚᱰᱮ ᱫᱚᱯᱮ ᱧᱮᱞ ᱧᱟᱢ ᱮᱫᱟ ᱱᱟᱲᱠᱮᱞ ᱨᱮᱱᱟᱜ ᱪᱤᱱᱤ ᱞᱟᱹᱰᱩ, ᱪᱤᱱᱤ ᱨᱮᱱᱟᱜ ᱪᱮᱫ ᱪᱚᱠᱚ ᱵᱮᱱᱟᱣ ᱠᱟᱫᱟ, ᱵᱟᱹᱧ ᱡᱚᱢ ᱵᱟᱲᱟ ᱠᱟᱫᱟ᱾ ᱟᱹᱰᱤ ᱵᱷᱟᱜᱮ᱾ ᱟᱨ ᱱᱤᱭᱟᱹ ᱱᱟᱠᱷᱟ ᱨᱮᱫᱚ ᱦᱩᱭᱩᱜ ᱠᱟᱱᱟ ᱦᱳᱴᱮᱞ᱾ ᱡᱟᱦᱟᱸᱭ ᱠᱚ ᱱᱚᱰᱮ ᱠᱚ ᱢᱮᱞᱟ ᱧᱮᱞ ᱠᱚ ᱦᱮᱡ ᱠᱟᱱᱟ ᱥᱮ ᱯᱩᱡᱟᱹ ᱮᱢ ᱠᱚ ᱦᱮᱡ ᱠᱟᱱᱟ, ᱩᱱᱠᱩ ᱫᱚ ᱯᱩᱡᱟᱹ ᱵᱷᱟᱜᱟᱣ ᱠᱟᱛᱮ ᱱᱚᱰᱮ ᱫᱟᱠᱟ ᱠᱚ ᱡᱚᱢ ᱫᱟᱲᱮᱭᱟᱜᱼᱟ᱾ ᱡᱷᱟᱹᱞ ᱡᱷᱟᱹᱞ ᱠᱷᱚᱡ ᱦᱚᱲ ᱠᱚ ᱦᱤᱡᱩᱜᱼᱟ ᱛᱚ, ᱩᱲᱤᱥᱥᱟ, ᱵᱤᱦᱟᱨ, ᱡᱷᱟᱲᱠᱷᱚᱸᱰ ᱢᱟ ᱵᱚᱴᱮ, ᱵᱟᱝᱜᱟᱞ ᱠᱷᱚᱡ, ᱟᱥᱟᱢ ᱠᱷᱚᱡ, ᱛᱟᱨᱯᱚᱨ ᱢᱚᱱᱤᱯᱩᱨ ᱠᱷᱚᱡ, ᱟᱭᱢᱟ ᱡᱟᱭᱜᱟ ᱠᱷᱚᱡ, ᱡᱷᱟᱹᱞ ᱡᱷᱟᱹᱞ ᱠᱷᱚᱡ ᱦᱚᱲ ᱠᱚ ᱦᱤᱡᱩᱜᱼᱟ, ᱜᱟᱹᱰᱤ ᱠᱚᱛᱮ ᱠᱚ ᱦᱤᱡᱩᱜᱼᱟ᱾ ᱚᱱᱟ ᱠᱷᱟᱹᱛᱤᱨ, ᱩᱱᱠᱩ ᱠᱷᱟᱹᱛᱤᱨ ᱛᱮ ᱡᱚᱛᱚ ᱦᱚᱲ ᱵᱟᱠᱷᱨᱟ ᱫᱟᱠᱟ ᱡᱚᱢ ᱨᱮᱱᱟᱜ ᱱᱟᱯᱟᱭ ᱵᱮᱵᱚᱥᱛᱷᱟ ᱦᱮᱱᱟᱜ ᱟᱠᱟᱫᱟ᱾ ᱚᱵᱚᱥᱥᱚ ᱯᱷᱨᱤ ᱛᱮᱫᱚ ᱵᱟᱝ, ᱯᱚᱭᱥᱟ ᱮᱢ ᱦᱩᱭᱩᱜᱼᱟ᱾ ᱟᱭᱢᱟ ᱦᱳᱴᱮᱞ ᱦᱮᱱᱟᱜ ᱟᱠᱟᱫᱟ᱾ ᱱᱤᱭᱟᱹ ᱡᱚᱡᱚᱢ ᱱᱟᱠᱷᱟ ᱦᱚᱸᱯᱮ ᱧᱮᱞ ᱧᱟᱢ ᱮᱫᱟ ᱦᱳᱴᱮᱞ, ᱩᱱᱟᱹᱜ ᱢᱚᱡᱽ ᱠᱚ ᱥᱟᱡᱟᱣ ᱥᱟᱯᱲᱟᱣ ᱠᱟᱫᱟ, ᱯᱮᱸᱭᱟᱡᱽ ᱞᱟᱹᱞ ᱫᱤᱭᱮ᱾ ᱞᱮᱸᱜᱟ ᱥᱮᱫ ᱨᱮᱦᱚᱸ ᱦᱳᱴᱮᱞ, ᱡᱚᱛᱚ ᱠᱚ ᱤᱥᱤᱱ ᱨᱮᱰᱤ ᱠᱟᱫᱟ, ᱠᱷᱟᱹᱞᱤ ᱵᱚᱞᱚ ᱞᱮᱱᱠᱷᱟᱡ ᱜᱮ ᱡᱚᱢ ᱛᱮᱭᱟᱨ ᱠᱟᱛᱮ ᱩᱰᱩᱝᱚᱜᱼᱟ᱾ ᱡᱚᱢ ᱧᱩ ᱨᱮᱱᱟᱜ ᱱᱟᱯᱟᱭ ᱵᱮᱵᱚᱥᱛᱷᱟ, ᱨᱮᱥᱴᱩᱨᱮᱱᱴ ᱨᱟᱫᱷᱟ ᱠᱨᱤᱥᱱᱚ᱾ ᱛᱤᱱᱟᱹᱜ ᱨᱚᱠᱚᱢ ᱨᱮᱥᱤᱯᱤ, ᱛᱤᱱᱟᱹᱜ ᱨᱚᱠᱚᱢ ᱡᱚᱢ ᱧᱩᱣᱟᱜ, ᱡᱚᱛᱚ ᱨᱚᱠᱚᱢ ᱡᱟ ᱢᱮᱞᱟ ᱨᱮ ᱧᱟᱢᱚᱜ, ᱚᱱᱟ ᱠᱷᱚᱡ ᱦᱚᱸ ᱵᱟᱹᱲᱛᱤ ᱛᱮ ᱧᱟᱢᱚᱜᱼᱟ ᱱᱤᱭᱟᱹ ᱞᱚᱞᱚ ᱫᱟᱜ ᱢᱮᱞᱟ ᱨᱮᱫᱚ᱾ ᱨᱟᱫᱷᱟ ᱠᱨᱤᱥᱱᱚ ᱪᱟᱴ ᱵᱷᱟᱱᱰᱟᱨ, ᱱᱚᱸᱰᱮ ᱫᱚ ᱟᱭᱢᱟ ᱨᱚᱠᱚᱢ ᱪᱟᱴ ᱧᱟᱢᱚᱜᱚᱜᱼᱟ᱾ ᱟᱨ ᱮᱴᱟᱜ ᱡᱚᱢᱟᱜ ᱦᱚᱸ᱾ ᱱᱚᱸᱰᱮ ᱥᱟᱢᱱᱮ ᱨᱮᱫᱚ ᱛᱷᱚᱲᱟ ᱩᱱᱠᱩ ᱥᱟᱹᱫᱷᱩ ᱵᱟᱵᱟ ᱠᱚ ᱯᱩᱡᱟᱹᱭᱮᱫᱟ, ᱚᱱᱟᱛᱮ ᱛᱷᱚᱲᱟᱧ ᱠᱟᱴ ᱧᱚᱜ ᱠᱮᱫᱟ ᱵᱷᱤᱰᱤᱭᱳ᱾ ᱚᱸᱰᱮ ᱫᱚ ᱞᱚᱞᱚ ᱫᱟᱜ ᱢᱮᱞᱟ ᱠᱚ ᱰᱟᱹᱵᱽᱨᱟᱹᱜᱼᱟ᱾ ᱱᱚᱸᱰᱮ ᱠᱷᱚᱱ ᱜᱮ ᱞᱚᱞᱚ ᱫᱟᱜ ᱩᱰᱩᱝᱚᱜᱼᱟ᱾ ᱛᱚᱞ ᱠᱟᱫᱟ, ᱢᱮᱱᱠᱷᱟᱱ ᱟᱭᱢᱟ ᱦᱚᱲ ᱠᱚ ᱯᱷᱮᱰ ᱠᱷᱟᱹᱛᱤᱨ ᱛᱮ ᱫᱟᱜ ᱫᱚ ᱵᱚᱰᱮ ᱪᱟᱵᱟᱣ ᱠᱟᱱᱟ ᱱᱚᱸᱰᱮᱱᱟᱜ ᱫᱚ᱾ ᱟᱨ ᱚᱠᱟᱴᱷᱮᱡ ᱛᱩᱫᱩᱜ ᱠᱟᱱᱟ, ᱚᱸᱰᱮ ᱫᱚ ᱥᱟᱯᱷᱟ ᱜᱮ ᱩᱰᱩᱝᱚᱜ ᱠᱟᱱᱟ᱾ ᱠᱟᱞᱟᱨ ᱫᱚ ᱢᱚᱡᱽ ᱜᱮ ᱛᱨᱤᱯᱚᱞ ᱛᱮᱠᱚ ᱮᱥᱮᱫ ᱠᱟᱫᱟ ᱟᱨ ᱢᱟᱫ ᱠᱚ ᱞᱟᱜᱟᱣ ᱠᱟᱫᱟ, ᱛᱨᱤᱯᱚᱞ ᱠᱚ ᱞᱟᱜᱟᱣ ᱠᱟᱫᱟ, ᱡᱟᱛᱮ ᱡᱟᱦᱟᱱᱟᱜ ᱠᱚ ᱵᱟᱠᱚ ᱜᱤᱰᱤ ᱫᱟᱲᱮᱭᱟᱜ ᱛᱟᱞᱟᱨᱮ, ᱯᱷᱚᱞ ᱠᱚ, ᱵᱟᱦᱟ ᱠᱚ, ᱯᱷᱚᱞ ᱢᱩᱞ᱾ ᱯᱚᱭᱥᱟ ᱦᱚᱸ ᱮᱢᱚᱱ ᱠᱤ ᱵᱟᱝ ᱜᱤᱰᱤ ᱡᱩᱛᱩᱜᱼᱟ ᱵᱷᱤᱛᱨᱤ ᱨᱮ, ᱠᱟᱨᱚᱱ ᱛᱨᱤᱯᱚᱞ ᱠᱚ ᱞᱟᱜᱟᱣ ᱠᱟᱫᱟ ᱪᱮᱛᱟᱱ ᱨᱮ, ᱰᱷᱟᱝᱚᱜᱼᱟ᱾ ᱡᱷᱟᱹᱞ ᱡᱷᱟᱹᱞ ᱠᱷᱚᱡ ᱦᱚᱲ ᱠᱚ ᱦᱤᱡᱩᱜᱼᱟ ᱱᱚᱸᱰᱮ ᱠᱚ ᱰᱟᱹᱵᱽᱨᱟᱹ ᱥᱟᱯᱷᱟᱭᱮᱱ ᱜᱮ, ᱛᱟᱨᱯᱚᱨ ᱵᱟᱦᱟ ᱠᱚ, ᱯᱷᱚᱞ ᱠᱚ, ᱡᱟ ᱯᱩᱡᱟᱹ ᱨᱮᱱᱟᱜ ᱥᱟᱯᱟᱵ ᱧᱟᱢᱚᱜᱼᱟ, ᱚᱱᱟ ᱠᱚᱠᱚ ᱠᱤᱨᱤᱧ ᱠᱮᱫ ᱜᱮ, ᱫᱤᱭᱮ ᱠᱚ ᱯᱩᱡᱟᱹ ᱠᱮᱫ ᱜᱮ᱾ ᱯᱩᱡᱟᱹ ᱵᱟᱲᱟ ᱠᱟᱛᱮ ᱟᱫᱚ ᱡᱚᱢ ᱧᱩ ᱠᱟᱛᱮ ᱚᱲᱟᱜ ᱠᱚ ᱨᱩᱣᱟᱹᱲ ᱪᱟᱞᱟᱜᱼᱟ ᱡᱷᱟᱹᱞ ᱨᱮᱱ ᱫᱚ᱾ ᱢᱮᱞᱟ ᱦᱚᱸᱠᱚ ᱧᱮᱞ ᱠᱮᱫ ᱜᱮ, ᱟᱫᱚᱢ ᱠᱚᱫᱚ ᱚᱠᱚᱭ ᱟᱹᱰᱤ ᱡᱷᱟᱹᱞ ᱨᱮᱱ ᱵᱟᱠᱚ ᱪᱟᱞᱟᱣ ᱫᱟᱲᱮᱭᱟᱜᱼᱟ, ᱩᱱᱠᱩ ᱫᱚ ᱛᱟᱦᱮᱸ ᱟᱸᱜᱟ ᱠᱚ ᱡᱟᱛᱨᱟ ᱠᱚᱠᱚ ᱧᱮᱞᱟ, ᱢᱮᱞᱟ ᱠᱚᱠᱚ ᱧᱮᱞ ᱠᱮᱫ ᱜᱮ᱾ ᱯᱮ ᱫᱤᱱ ᱫᱷᱚᱨᱮ ᱱᱤᱭᱟᱹ ᱢᱮᱞᱟ ᱦᱩᱭᱩᱜᱼᱟ, 14, 15, 16 ᱛᱟᱹᱨᱤᱠᱷ ᱡᱟᱱᱩᱣᱟᱨᱤ ᱢᱟᱥ᱾ ᱚᱠᱚᱭ ᱠᱚ ᱱᱤᱭᱟᱹ ᱵᱷᱤᱰᱤᱭᱳ ᱯᱮ ᱧᱮᱞ ᱮᱫᱟ, ᱡᱟᱱᱩᱣᱟᱨᱤ ᱪᱟᱸᱫᱳ ᱨᱮᱱᱟᱜ 14, 15, 16 ᱫᱤᱥᱟᱹ ᱠᱟᱜ ᱯᱮ᱾ ᱱᱤᱭᱟᱹ ᱠᱚ ᱯᱮᱭᱟ ᱫᱤᱱ ᱟᱹᱰᱤ ᱡᱚᱢ ᱡᱚᱢᱟᱴ ᱦᱩᱭᱩᱜᱼᱟ ᱱᱚᱸᱰᱮᱱᱟᱜ ᱢᱮᱞᱟ᱾ ᱱᱤᱭᱟᱹ ᱫᱷᱟᱣ ᱫᱚ ᱛᱟᱣ ᱩᱱᱟᱹᱜ ᱡᱚᱢ ᱡᱚᱢᱟᱴ ᱫᱚ ᱵᱟᱝ ᱵᱩᱡᱷᱟᱹᱜ ᱠᱟᱱᱟ, ᱠᱟᱨᱚᱱ ᱠᱳᱨᱳᱱᱟ ᱯᱮᱱᱰᱟᱢᱤᱠ ᱦᱮᱱᱟᱜ ᱤᱭᱟᱹᱛᱮ᱾ ᱟᱨ ᱵᱟᱝ ᱦᱩᱭ ᱦᱩᱭ ᱛᱩᱞᱩᱡ ᱱᱤᱭᱟᱹ ᱫᱷᱟᱣ ᱫᱚ ᱦᱩᱭ ᱠᱟᱱᱟ, ᱛᱷᱟᱱᱟ ᱠᱷᱚᱡ ᱯᱟᱨᱢᱤᱥᱚᱱ ᱵᱟᱝ ᱧᱟᱢᱚᱜ ᱠᱟᱱ ᱛᱟᱦᱮᱱᱟ᱾ ᱡᱟᱭᱦᱳᱠ, ᱧᱟᱢ ᱠᱟᱫᱟ ᱠᱚ ᱯᱩᱡᱟᱹ ᱠᱚᱢᱤᱴᱤ᱾ ᱱᱤᱭᱟᱹ ᱢᱮᱞᱟ ᱨᱮ ᱡᱚᱛᱚ ᱨᱚᱠᱚᱢ ᱡᱤᱱᱤᱥ ᱧᱟᱢᱚᱜᱼᱟ, ᱡᱟᱱᱛᱤ ᱠᱷᱚᱡ ᱟᱨᱟᱢᱵᱷᱚ ᱠᱟᱛᱮ ᱜᱩᱲᱜᱩ ᱫᱷᱤᱨᱤ, ᱜᱟᱸᱰᱳ ᱢᱟᱹᱪᱤ ᱯᱟᱨᱠᱚᱢ ᱡᱚᱛᱚᱣᱟᱜ ᱜᱮ ᱧᱟᱢᱚᱜᱼᱟ᱾ ᱥᱚᱝᱥᱟᱨ ᱨᱮᱱᱟᱜ ᱫᱚ ᱯᱨᱟᱭ ᱡᱤᱱᱤᱥ ᱜᱮ ᱧᱟᱢᱚᱜᱼᱟ᱾ ᱡᱟᱦᱟᱸᱭ ᱡᱩᱫᱤ ᱡᱷᱟᱹᱞ ᱠᱷᱚᱡ ᱯᱮ ᱧᱮᱞᱮᱫ ᱠᱷᱟᱡ, ᱰᱮᱴ ᱢᱟᱧ ᱞᱟᱹᱭᱟᱫ ᱯᱮ ᱚᱠᱟ ᱰᱮᱴ ᱨᱮ ᱦᱩᱭᱩᱜᱼᱟ᱾ ᱟᱨ ᱱᱚᱰᱮᱱᱟᱜ ᱮᱰᱨᱮᱥ ᱢᱟ ᱞᱟᱦᱟ ᱵᱷᱤᱰᱤᱭᱳ ᱨᱮᱧ ᱞᱟᱹᱭ ᱟᱠᱟᱫ ᱯᱮ, ᱟᱨ ᱢᱤᱫ ᱫᱷᱟᱣ ᱤᱧ ᱞᱟᱹᱭᱫᱟ᱾ ᱱᱤᱭᱟᱹ ᱫᱚ ᱦᱩᱭᱩᱜ ᱠᱟᱱᱟ ᱡᱷᱟᱲᱠᱷᱚᱸᱰ, ᱯᱟᱹᱠᱩᱲ ᱛᱷᱟᱱᱟ ᱠᱟᱱᱟ᱾ ᱱᱚᱰᱮ ᱫᱚᱠᱚ ᱢᱮᱛᱟᱜᱼᱟ ᱥᱤᱫᱽᱯᱩᱨ᱾ ᱯᱟᱹᱠᱩᱲ ᱯᱮ ᱦᱮᱡ ᱞᱮᱱᱠᱷᱟᱡ ᱚᱸᱰᱮ ᱯᱮ ᱠᱩᱞᱤ ᱞᱮᱠᱚ ᱠᱷᱟᱡ ᱜᱮ ᱜᱚᱨᱚᱢ ᱡᱚᱞ ᱥᱮ ᱞᱚᱞᱚ ᱫᱟᱜ ᱥᱮ ᱜᱚᱨᱚᱢ ᱯᱟᱱᱤ, ᱡᱟᱦᱟᱸᱴᱟᱜ ᱛᱮᱜᱮ ᱯᱮ ᱢᱮᱱ, ᱵᱟᱝᱞᱟ ᱦᱚᱸᱠᱚ ᱵᱩᱡᱷᱟᱹᱣᱟ, ᱦᱤᱱᱫᱤ ᱦᱚᱸᱠᱚ ᱵᱩᱡᱷᱟᱹᱣᱟ, ᱟᱨ ᱦᱚᱲ ᱛᱮᱢᱟ ᱟᱨᱟᱢ ᱥᱮ ᱯᱮ ᱦᱤᱡᱩᱜ᱾ ᱠᱟᱨᱚᱱ ᱱᱚᱛᱮᱱ ᱠᱚ ᱦᱚᱲ ᱠᱟᱛᱷᱟᱢ ᱵᱟᱲᱟᱭ ᱠᱷᱟᱡ, ᱱᱮᱛᱮᱱ ᱠᱚ ᱫᱤᱠᱩ ᱯᱩᱥᱤ ᱦᱚᱸ ᱦᱚᱲ ᱛᱮ ᱡᱚᱛᱚ ᱠᱚ ᱵᱩᱡᱷᱟᱹᱣᱟ ᱟᱨ ᱠᱚ ᱨᱚᱲ ᱫᱟᱲᱮᱭᱟᱜᱼᱟ᱾ ᱱᱚᱰᱮ ᱢᱤᱫᱴᱮᱡ ᱫᱚᱠᱟᱱ ᱞᱮ ᱧᱟᱢ ᱠᱟᱫᱟ᱾ ᱪᱮᱫ ᱠᱚ ᱦᱮᱱᱟᱜ ᱫᱚᱠᱟᱱ ᱨᱮᱞᱮ ᱧᱮᱞ ᱠᱟᱜ ᱜᱮ᱾ ᱳ, ᱜᱟᱸᱰᱳ ᱠᱚ, ᱵᱤᱱᱴᱷᱤ ᱠᱚ, ᱵᱮᱞᱚᱱ ᱜᱟᱸᱰᱳ᱾ ᱚᱱᱟ ᱫᱚ ᱪᱮᱫ ᱠᱟᱱᱟ? ᱠᱟᱴ ᱨᱮᱱᱟᱜ ᱜᱮ, ᱠᱟᱹᱲᱪᱩ ᱰᱟᱹᱰᱩ ᱠᱚ᱾ ᱛᱟᱨᱯᱚᱨ ᱢᱮᱲᱦᱮᱫ ᱨᱮᱱᱟᱜ ᱦᱚᱸ ᱦᱮᱱᱟᱜ ᱠᱟᱫᱟ, ᱡᱷᱟᱸᱡᱽᱨᱤ ᱠᱚᱲᱟᱭ, ᱵᱤᱱᱴᱷᱤ, ᱞᱩᱭᱦᱟᱹ, ᱟᱭᱢᱟ ᱠᱤᱪᱷᱩ ᱧᱮᱞ ᱯᱮ ᱵᱷᱤᱰᱤᱭᱳ ᱨᱮ᱾ ᱱᱚᱰᱮ ᱟᱨ ᱢᱤᱫᱴᱮᱡ ᱡᱤᱱᱤᱥᱤᱧ ᱧᱮᱞ ᱠᱮᱫᱟ ᱱᱤᱭᱟᱹ ᱫᱚᱠᱟᱱ ᱨᱮ, ᱥᱟᱫᱷᱟᱨᱚᱱᱚᱛᱚ ᱮᱴᱟᱜ ᱠᱚᱨᱮ ᱫᱚ ᱵᱟᱹᱧ ᱧᱮᱞ ᱵᱟᱲᱟᱭᱟ᱾ ᱚᱱᱟ ᱫᱚ ᱦᱩᱭᱩᱜ ᱠᱟᱱᱟ ᱛᱟᱨᱣᱟᱞ᱾ ᱧᱮᱞ ᱯᱮ ᱦᱟᱸᱜ, ᱠᱚ ᱴᱮᱸᱰᱟᱨ ᱠᱟᱫᱟ ᱥᱟᱢᱱᱮ ᱨᱮ ᱛᱟᱨᱣᱟᱞ, ᱠᱟᱹᱯᱤ ᱛᱟᱨᱣᱟᱞ᱾ ᱟᱵᱚᱣᱟᱜ ᱤᱭᱟᱹ ᱨᱮ ᱞᱟᱜᱟᱜᱼᱟ, ᱵᱟᱯᱞᱟ ᱨᱮ ᱥᱟᱱᱛᱟᱲ ᱠᱚᱣᱟᱜ ᱛᱟᱲᱣᱟᱲᱤ ᱫᱟᱜ ᱡᱚᱨᱚᱭ ᱠᱟᱛᱮ ᱚᱱᱟ ᱛᱮᱠᱚ ᱰᱟᱹᱵᱽᱨᱟᱹ ᱠᱚ ᱡᱟᱶᱟᱭ ᱠᱚᱲᱟ, ᱱᱟᱣᱟ ᱡᱟᱶᱟᱭ ᱠᱚᱲᱟ᱾ ᱠᱟᱴ ᱨᱮᱱᱟᱜ ᱢᱟᱞᱟ ᱠᱚ᱾ ᱛᱤᱱᱟᱹᱜ ᱠᱟᱛᱮ ᱦᱚᱸ ᱚᱱᱮ ᱩᱱᱤ? ᱱᱚᱣᱟ ᱠᱚᱫᱚ ᱩᱱᱤᱜᱮ ᱞᱟᱹᱭᱫᱟ, ᱟᱹᱞᱤᱧ ᱫᱚᱭ ᱞᱟᱹᱭ ᱟᱹᱞᱤᱧ ᱠᱟᱱᱟ ᱡᱚᱲᱟ 60 ᱴᱟᱠᱟ᱾ ᱛᱤᱱᱟᱹᱜ ᱠᱟᱛᱮ ᱜᱚᱢᱠᱮ? 60 ᱴᱟᱠᱟ ᱡᱚᱲᱟ᱾ ᱛᱷᱚᱲᱟ ᱠᱚᱢ ᱧᱚᱜ ᱛᱮ ᱵᱟᱢ ᱮᱢᱚᱜᱼᱟ? ᱢᱟ ᱟᱵᱮᱱ ᱦᱟᱛᱟᱣ ᱞᱟᱦᱟ ᱞᱮᱵᱮᱱ, ᱟᱵᱮᱱ ᱦᱮᱱᱟᱱ ᱠᱷᱚᱱ ᱵᱮᱱ ᱵᱟᱪᱷᱟᱣ ᱫᱟ᱾ ᱦᱮᱸ? ᱟᱹᱞᱤᱧ ᱫᱚ ᱮᱱᱟᱱ ᱠᱷᱚᱡ ᱜᱮᱞᱤᱧ ᱵᱟᱪᱷᱟᱣ ᱮᱫᱟ, ᱟᱫᱚ ᱯᱮ ᱦᱟᱛᱟᱣᱟ? ᱟᱹᱞᱤᱧ ᱞᱤᱧ ᱦᱟᱛᱟᱣᱟ, ᱟᱵᱮᱱ ᱵᱟᱪᱷᱟᱣ ᱥᱟᱹᱛ ᱠᱟᱛᱮ᱾ ᱟᱨ ᱠᱚ ᱦᱮᱱᱟᱜᱼᱟ? ᱦᱮᱸ, ᱵᱟᱹᱱᱩᱜ ᱜᱮ, ᱵᱟᱹᱱᱩᱜ ᱛᱮ, ᱦᱮᱸ, ᱤᱱᱟᱹᱜ ᱛᱮ, ᱟᱫᱚ ᱚᱠᱟ ᱴᱷᱮᱡ ᱪᱮᱫ ᱞᱮᱠᱟ ᱵᱚᱱ ᱵᱟᱪᱷᱟᱣ ᱠᱮᱭᱟ? ᱡᱮ ᱱᱚᱛᱮ ᱢᱮᱛᱮ ᱟᱞᱮ ᱫᱚ ᱨᱟᱹᱲ ᱵᱟᱪᱷᱟᱣ᱾ ᱵᱟᱨᱭᱟ ᱜᱮᱭᱟ ᱮᱱᱛᱮᱫ᱾ ᱳᱭ ᱥᱟᱢ ᱥᱮ, ᱵᱷᱤᱰᱤᱭᱳ ᱢᱮ᱾ ᱵᱷᱤᱰᱤᱭᱳ᱾ ᱥᱟᱨ ᱫᱚ ᱢᱤᱫ ᱱᱟᱠᱷᱟ ᱠᱚᱸᱰᱮᱭᱟ ᱫᱚ ᱵᱟᱪᱷᱟᱣ ᱢᱮ, ᱚᱱᱟ ᱫᱚ ᱡᱟᱦᱟᱱ ᱦᱟᱨᱡᱟ ᱵᱟᱹᱱᱩᱜᱼᱟ᱾ ᱢᱤᱫ ᱱᱟᱠᱷᱟ ᱠᱚᱸᱰᱮᱭᱟ ᱫᱚ ᱠᱷᱟᱹᱞᱤ ᱥᱤᱫᱷᱟᱹ᱾ ᱢᱟᱱᱮ ᱱᱟᱛᱮ ᱦᱟᱱᱛᱮ ᱠᱚᱸᱰᱮᱭᱟ ᱜᱮ ᱵᱟᱝ ᱥᱤᱫᱷᱟᱹ᱾ ᱩᱱᱤ ᱜᱮᱞᱤᱧ ᱦᱟᱛᱟᱣᱟ ᱥᱮ᱾ ᱞᱮᱠᱤᱱ ᱠᱟᱹᱴᱤᱡ ᱢᱟᱪᱷᱟ, ᱠᱟᱹᱴᱤᱡ ᱢᱟᱪᱷᱟ᱾ ᱱᱤᱭᱟᱹ ᱠᱤᱱ ᱵᱟᱨᱭᱟᱧ ᱦᱟᱛᱟᱣᱟ, ᱞᱟᱹᱭ ᱢᱮ ᱴᱷᱤᱠ ᱴᱷᱟᱠ ᱤᱧ ᱦᱟᱛᱟᱣᱟ᱾ ᱢᱟ ᱞᱟᱹᱭ ᱢᱮ, ᱛᱤᱱᱟᱹᱜ? ᱢᱟ ᱛᱤᱱᱟᱹᱜ ᱮᱢ ᱮᱢᱚᱜᱼᱟ? ᱛᱤᱱᱟᱹᱜ ᱤᱧ ᱢᱮᱛᱟᱭᱟ? ᱵᱟᱨᱭᱟ ᱛᱤᱱᱟᱹᱜ ᱟᱫᱚᱧ ᱠᱚᱢ ᱢᱮᱭᱟ, 50 ᱴᱟᱠᱟᱧ ᱮᱢᱟᱢᱟ ᱵᱟᱨᱭᱟ ᱨᱮ᱾ ᱤᱫᱤ ᱢᱮ᱾ ᱫᱮᱱ ᱱᱤᱭᱟᱹ ᱨᱮᱴ ᱢᱟ᱾ ᱢᱟᱥᱮ ᱢᱟᱛᱟᱣ ᱢᱮ᱾ ᱟᱨ ᱦᱚᱸᱜᱼᱚ ᱱᱤᱭᱟᱹ ᱦᱚᱸᱢ ᱟᱹᱠᱷᱨᱤᱧ ᱮᱫᱟ? ᱥᱟᱨ? ᱥᱟᱨ ᱢᱟ 30 ᱴᱟᱠᱟ ᱠᱟᱛᱮ ᱠᱟᱱᱟ ᱢᱤᱫᱴᱮᱡ᱾ ᱠᱤᱨᱤᱧ ᱠᱮᱫᱟᱢ ᱥᱮ ᱚᱠᱟ ᱨᱮ? ᱪᱮᱫ? ᱥᱟᱨ? ᱚᱱᱮ ᱞᱟᱝ ᱤᱫᱤ ᱤᱭᱟᱹ ᱠᱟᱜ᱾ ᱟᱨ ᱚᱠᱟ ᱥᱮᱫ ᱞᱟᱝ ᱫᱟᱬᱟᱭᱟ ᱛᱚ, ᱚᱱᱟ ᱠᱚᱨᱮ ᱫᱚ, ᱚᱱᱟ ᱠᱚᱨᱮᱱ ᱫᱟᱬᱟ ᱵᱟᱲᱟ ᱠᱟᱛᱮ ᱪᱟᱞᱟᱜ ᱦᱩᱭᱩᱜᱼᱟ᱾ ᱪᱮᱫ ᱤᱞ ᱞᱟᱜᱟᱣ ᱮᱱᱟ ᱱᱤᱭᱟᱹ ᱨᱮ? ᱥᱤᱢ ᱤᱞ? ᱦᱮᱸ᱾ ᱥᱮ ᱜᱤᱫᱤ ᱤᱞ? ᱦᱟᱱᱛᱮ ᱨᱮ ᱢᱮᱱᱟᱜ ᱛᱚ, ᱱᱚᱣᱟ ᱪᱮᱫ ᱤᱞ ᱮᱱᱟ? ᱪᱮᱫ ᱤᱞ? ᱦᱮᱸ᱾ ᱱᱚᱣᱟ ᱛᱤᱱᱟᱹᱜ ᱮᱢ ᱮᱢᱟᱞᱤᱧ ᱠᱟᱱᱟ, ᱢᱟ ᱴᱷᱤᱠ ᱛᱮ ᱞᱟᱹᱭ ᱢᱮ᱾ ᱢᱟ, ᱟᱫᱚ ᱩᱱᱤ ᱫᱟᱢ ᱢᱟᱧ ᱞᱟᱹᱭ ᱠᱟᱜ ᱵᱮᱱ, ᱟᱫᱚ ᱦᱚᱲ ᱠᱟᱱᱟ ᱵᱮᱱ᱾ ᱪᱮᱫᱟᱜ ᱥᱮ ᱱᱩᱭᱮ ᱢᱮᱱ ᱠᱮᱫᱟ ᱱᱤᱱᱟᱹᱜ ᱤᱧ ᱮᱢᱟᱢᱟ᱾ ᱥᱴᱚᱯ ᱢᱮ, ᱥᱴᱚᱯ᱾ ᱟᱹᱞᱤᱧ ᱫᱚ ᱵᱟᱹᱞᱤᱧ ᱯᱟᱲᱟᱣ ᱞᱮᱱᱟ, ᱟᱵᱮᱱ ᱜᱮ ᱯᱟᱲᱟᱣ ᱮᱱᱟ ᱢᱚᱡᱽ ᱫᱚ᱾ ᱢᱟ, ᱟᱵᱮᱱ ᱜᱮᱵᱮᱱ ᱵᱟᱪᱷᱟᱣ ᱠᱟᱱ ᱛᱟᱦᱮᱱ ᱦᱳ᱾ ᱢᱟ, ᱴᱷᱤᱠ ᱜᱮᱭᱟ᱾ ᱟᱵᱮᱱ ᱜᱮᱵᱮᱱ ᱞᱟᱦᱟᱣᱟ ᱟᱫᱚ᱾ ᱦᱮᱸ, ᱥᱚᱢᱚᱭ ᱨᱮ ᱞᱟᱜᱟᱜᱼᱟ, ᱦᱚᱲ ᱠᱟᱱᱟ ᱵᱚᱱ᱾ ᱦᱚᱲ ᱠᱟᱱᱟ ᱵᱚᱱ ᱛᱚ᱾ ᱵᱟᱝ ᱰᱷᱮᱨ ᱮᱱᱟ᱾ ᱟᱹᱰᱤ ᱡᱟᱹᱥᱛᱤ ᱠᱚ ᱵᱚᱥᱟᱣ ᱮᱫᱟ᱾ ᱟᱫᱚ ᱩᱱᱠᱩ ᱵᱚᱸᱜᱟ ᱵᱩᱨᱩ ᱦᱮᱱᱟᱜ ᱠᱚᱣᱟ᱾ ᱦᱮᱸ, ᱪᱤᱞᱤ ᱵᱚᱸᱜᱟ ᱠᱟᱱᱟ ᱠᱚ ᱯᱮ ᱧᱮᱞ ᱫᱟᱲᱮ ᱠᱚᱣᱟ᱾ ᱯᱟᱥᱮᱡ ᱨᱟᱢ ᱵᱟᱵᱟ ᱠᱟᱱᱟ᱾ ᱦᱮᱸ, ᱥᱟᱫᱚᱢ ᱛᱮᱠᱚ ᱤᱫᱤᱭᱮᱫᱮᱭᱟ, ᱥᱟᱫᱚᱢ ᱜᱟᱹᱰᱤ ᱨᱮ ᱫᱮᱡ ᱠᱟᱱᱟ᱾ ᱟᱨ ᱢᱤᱫᱴᱮᱡ ᱵᱚᱸᱜᱟ ᱵᱩᱨᱩ ᱦᱮᱱᱟᱭ ᱠᱮᱫᱮᱭᱟ ᱦᱟᱱᱟ ᱥᱮᱫ ᱨᱮ, ᱩᱱᱤ ᱫᱚ ᱪᱤᱞᱤ ᱵᱚᱸᱜᱟ ᱠᱟᱱᱟᱭ? ᱡᱚᱭ ᱦᱚᱱᱩᱢᱟᱱ᱾ ᱟᱨ ᱢᱤᱫᱴᱮᱡ ᱵᱚᱸᱜᱟ ᱠᱟᱱᱟᱭ, ᱤᱧ ᱩᱫᱩᱜ ᱟᱯᱮ ᱠᱟᱱᱟ᱾ ᱟᱨ ᱢᱤᱫᱴᱮᱡ ᱵᱚᱸᱜᱟ ᱦᱮᱱᱟᱭᱟ ᱱᱚᱸᱰᱮ ᱜᱮ᱾ ᱟᱫᱚ ᱡᱚᱭ ᱦᱚᱱᱩᱢᱟᱱ ᱩᱱᱤ ᱠᱚ ᱯᱷᱳᱴᱳ ᱡᱟᱣᱨᱟᱭ ᱠᱟᱱᱟ᱾ ᱟᱨ ᱡᱮᱴᱟᱧ ᱢᱮᱱᱮᱫ ᱠᱟᱱ ᱛᱟᱦᱮᱱ, ᱱᱩᱠᱩ ᱫᱚᱠᱚ ᱦᱩᱭᱩᱜ ᱠᱟᱱᱟ ᱥᱟᱹᱫᱷᱩ ᱯᱩᱨᱠᱷᱟᱹ, ᱟᱠᱚᱨᱮᱱ ᱛᱤᱱᱟᱹᱜ ᱢᱟᱹᱱᱢᱤ ᱦᱮᱱᱟᱜ ᱠᱚᱛᱟ ᱠᱚᱣᱟ, ᱩᱱᱠᱩ ᱟᱠᱚ ᱯᱩᱡᱟᱹ ᱵᱟᱛᱟᱣ ᱠᱚ ᱠᱟᱱᱟ, ᱯᱩᱡᱟᱹ ᱠᱚ ᱚᱱᱠᱟ ᱠᱚ ᱯᱩᱡᱟᱹᱭᱟ ᱞᱚᱞᱚ ᱫᱟᱜ ᱢᱮᱞᱟ ᱨᱮᱫᱚ᱾ ᱥᱟᱹᱫᱷᱩ ᱦᱚᱲ ᱠᱚᱣᱟᱜ ᱚᱠᱚᱭ ᱥᱟᱹᱫᱷᱩ ᱜᱩᱨᱩᱣᱟᱜ ᱯᱟᱸᱡᱟ ᱛᱮ ᱯᱟᱪᱟᱞᱟ, ᱩᱱᱠᱩ ᱫᱚᱠᱚ ᱯᱩᱡᱟᱹᱭᱟ ᱚᱱᱠᱟ ᱱᱚᱰᱮ ᱰᱟᱹᱵᱽᱨᱟᱹ ᱠᱟᱛᱮ᱾ ᱟᱨ ᱱᱚᱰᱮ ᱜᱮ ᱡᱚᱛᱚ ᱨᱚᱠᱚᱢᱟᱜ ᱯᱩᱡᱟᱹ ᱨᱮᱱᱟᱜ ᱵᱷᱳᱜᱽ ᱠᱚ ᱧᱟᱢᱚᱜᱼᱟ, ᱯᱷᱚᱞ ᱰᱚᱞ ᱠᱚ ᱧᱟᱢᱚᱜᱼᱟ, ᱚᱥᱩᱵᱤᱫᱷᱟ ᱵᱟᱹᱱᱩᱜᱼᱟ᱾ ᱟᱨ ᱚᱠᱚᱭ ᱠᱚ ᱦᱟᱸᱜ ᱜᱩᱨᱩ ᱯᱩᱨᱠᱷᱟᱹ ᱥᱮ ᱜᱩᱨᱩ ᱯᱩᱨᱠᱷᱟᱹ ᱨᱮᱱ ᱪᱮᱞᱟ ᱠᱚ ᱥᱮ ᱜᱩᱯᱤᱱ ᱜᱚᱜᱚ ᱜᱩᱯᱤᱱ ᱵᱟᱵᱟ ᱠᱚ, ᱩᱱᱠᱩ ᱫᱚ ᱦᱟᱸᱜ ᱚᱸᱰᱮ ᱠᱷᱚᱱ ᱩᱱᱤ ᱴᱟᱠᱴᱩᱠᱤ ᱴᱷᱮᱸᱜᱟ ᱠᱚ ᱦᱟᱛᱟᱣᱟ ᱟᱨ ᱠᱚ ᱴᱷᱚᱜ ᱴᱷᱚᱜᱟ ᱚᱱᱟ ᱤᱭᱟᱹ ᱥᱚᱢᱚᱭ, ᱯᱟᱸᱡᱟᱭ ᱥᱚᱢᱚᱭ᱾ ᱟᱨ ᱚᱱᱮ ᱠᱟᱹᱴᱤᱡᱟᱜ ᱦᱚᱸ ᱦᱮᱱᱟᱜᱼᱟ, ᱠᱟᱹᱴᱤᱡ ᱠᱷᱚᱱ ᱞᱟᱹᱴᱩ ᱨᱚᱠᱚᱢ, ᱡᱚᱛᱚ ᱨᱚᱠᱚᱢ ᱥᱟᱭᱤᱡᱽ ᱨᱮᱱᱟᱜ ᱴᱷᱮᱸᱜᱟ᱾ ᱦᱩᱭᱩᱜ ᱠᱟᱱᱟ ᱵᱩᱨᱩ ᱢᱟᱫ, ᱵᱩᱨᱩ ᱢᱟᱫ ᱠᱟᱱᱟ᱾ ᱚᱱᱟ ᱨᱮᱫᱚ ᱠᱷᱚᱞ ᱵᱟᱹᱱᱩᱜᱼᱟ, ᱵᱷᱤᱛᱤᱨ ᱨᱮ ᱠᱷᱚᱞ ᱵᱟᱹᱱᱩᱜᱼᱟ᱾ ᱯᱮ ᱧᱮᱞ ᱧᱟᱢ ᱮᱫᱟ ᱯᱷᱚᱞ ᱰᱚᱞ᱾ ᱟᱨ ᱱᱚᱰᱮ ᱜᱮ ᱯᱷᱚᱞ ᱰᱚᱞ ᱠᱤᱨᱤᱧ ᱛᱮ ᱡᱚᱛᱚ ᱨᱚᱠᱚᱢ ᱜᱮ ᱧᱟᱢᱚᱜᱼᱟ᱾ ᱩᱱᱠᱩ ᱠᱚ ᱧᱮᱞᱚᱜ ᱠᱟᱱ, ᱩᱱᱠᱩ ᱫᱚ ᱦᱟᱱᱮ ᱥᱟᱢᱱᱮ ᱨᱮ ᱧᱮᱞᱚᱜ ᱠᱟᱱ, ᱚᱱᱟ ᱫᱚ ᱦᱩᱭᱩᱜ ᱠᱟᱱᱟ, ᱚᱸᱰᱮ ᱠᱷᱚᱡ ᱫᱚ ᱩᱰᱩᱠᱚᱜ ᱠᱟᱱᱟ ᱫᱟᱜ᱾ ᱩᱛᱟᱹᱨ ᱛᱮᱠᱚ ᱮᱥᱮᱫ ᱠᱟᱫᱟ, ᱠᱷᱟᱡ ᱤᱧ ᱩᱫᱩᱜ ᱜᱮᱯᱮ ᱥᱩᱨ ᱠᱷᱚᱡ᱾ ᱟᱫᱚ ᱫᱮᱞᱟ ᱛᱟᱣ ᱥᱩᱨ ᱠᱷᱚᱡ ᱩᱫᱩᱜ ᱨᱮᱱᱟᱜ ᱤᱧ ᱪᱮᱥᱴᱟᱭᱟ᱾ ᱟᱪᱪᱷᱟ, ᱚᱱᱛᱮ ᱜᱮ ᱫᱮᱞᱟ ᱞᱟᱦᱟ ᱥᱮᱫ ᱜᱤᱧ ᱤᱫᱤᱭᱮᱫ ᱵᱚᱱᱟ᱾ ᱥᱩᱨ ᱠᱷᱚᱡ ᱵᱟᱝ ᱩᱫᱩᱜ ᱞᱮᱠᱷᱟᱡ ᱫᱚ ᱟᱯᱮ ᱵᱟᱯᱮ ᱵᱩᱡᱽ ᱫᱟᱲᱮᱭᱟᱜᱼᱟ᱾ ᱡᱩᱢ ᱛᱮᱫᱚ ᱦᱟᱸᱜ ᱩᱱᱟᱹᱜ ᱢᱚᱡᱽ ᱛᱮ ᱜᱮᱫᱚᱜ, ᱩᱱᱟᱹᱜ ᱢᱚᱡᱽ ᱛᱮ ᱵᱟᱝ ᱦᱩᱭᱩᱜᱼᱟ᱾ ᱥᱩᱨ ᱠᱷᱚᱡ ᱜᱤᱧ ᱩᱫᱩᱜ ᱟᱯᱮ ᱛᱟᱵᱚᱱᱟ᱾ ᱚᱱᱠᱟᱛᱮ ᱚᱠᱟ ᱴᱷᱮᱱ ᱰᱟᱹᱵᱽᱨᱟᱹᱜᱼᱟ, ᱚᱱᱟ ᱥᱩᱨ ᱠᱚᱨᱮ ᱜᱮ, ᱚᱱᱟ ᱥᱩᱨ ᱨᱮᱜᱮ ᱡᱚᱛᱚ ᱨᱚᱠᱚᱢ ᱯᱨᱚᱥᱟᱫᱽ, ᱚᱠᱟ ᱠᱚ ᱯᱩᱡᱟᱹ ᱵᱷᱳᱜᱽ ᱨᱮ ᱞᱟᱜᱟᱜᱼᱟ, ᱚᱱᱟ ᱠᱚ ᱡᱚᱛᱚ ᱡᱤᱱᱤᱥ ᱜᱮ ᱠᱤᱨᱤᱧ ᱛᱮ ᱧᱟᱢᱚᱜᱼᱟ᱾ ᱡᱷᱟᱹᱞ ᱡᱷᱟᱹᱞ ᱠᱷᱚᱡ ᱫᱤᱠᱩ ᱯᱩᱥᱤ ᱦᱚᱲ ᱠᱚ ᱟᱹᱜᱩᱭᱟ ᱱᱤᱭᱟᱹ ᱫᱚ, ᱱᱚᱸᱰᱮ ᱠᱚ ᱫᱚᱠᱟᱱᱟ᱾ ᱪᱮᱫ ᱦᱚᱸ ᱵᱟᱢ ᱟᱹᱜᱩ ᱠᱟᱜ ᱠᱷᱟᱡ ᱱᱚᱸᱰᱮ ᱜᱮ ᱯᱩᱡᱟᱹ ᱨᱮ ᱡᱚᱛᱚ ᱡᱤᱱᱤᱥ ᱮᱢ ᱧᱟᱢᱟ᱾ ᱦᱮᱸ? ᱯᱩᱡᱟᱹ ᱨᱮᱱᱟᱜ ᱥᱟᱢᱚᱜᱨᱤ᱾ ᱟᱹᱜᱩᱭᱮᱢ, ᱟᱹᱜᱩᱭᱮᱢ, ᱟᱹᱜᱩᱭᱮᱢ᱾ ᱡᱚᱛᱚ ᱨᱚᱠᱚᱢ ᱫᱚᱠᱟᱱ᱾ ᱟᱭᱢᱟ ᱨᱚᱠᱚᱢ ᱯᱩᱡᱟᱹ ᱡᱤᱱᱤᱥ ᱦᱮᱱᱟᱜ ᱠᱟᱫᱟ᱾ ᱞᱚᱞᱚ ᱫᱟᱜ ᱢᱮᱞᱟ ᱦᱮᱡ ᱦᱩᱭ ᱠᱟᱱᱟ, ᱟᱨ ᱞᱚᱞᱚ ᱫᱟᱜ ᱨᱮ ᱩᱢ ᱥᱮ ᱰᱟᱹᱵᱽᱨᱟᱹ, ᱩᱢ ᱯᱟᱭᱨᱟ ᱵᱟᱝ ᱦᱩᱭ ᱞᱮᱱ ᱠᱷᱟᱡ ᱢᱚᱱ ᱨᱮ ᱪᱮᱫ ᱞᱮᱠᱟ ᱪᱚ ᱠᱷᱩᱛᱩ ᱢᱩᱛᱩ ᱛᱟᱦᱮᱱ ᱜᱮᱭᱟ ᱨᱩᱣᱟᱹᱲ ᱪᱟᱞᱟᱣ ᱠᱟᱛᱮ᱾ ᱚᱱᱟ ᱛᱮᱞᱮ ᱜᱚᱴᱟ ᱠᱮᱫᱟ ᱡᱮ ᱞᱚᱞᱚ ᱫᱟᱜ ᱨᱮ ᱩᱢ ᱯᱟᱭᱨᱟ ᱠᱟᱛᱮ ᱜᱮ ᱞᱮ ᱪᱟᱞᱟᱜᱼᱟ ᱢᱮᱱᱛᱮ᱾ ᱚᱸᱰᱮ ᱠᱟᱱᱟ ᱞᱚᱞᱚ ᱫᱟᱜ, ᱚᱸᱰᱮ ᱠᱷᱚᱡ ᱫᱚ ᱩᱰᱩᱝᱚᱜᱼᱟ᱾ ᱚᱸᱰᱮ ᱟᱹᱰᱤ ᱢᱚᱡᱽ ᱠᱚ ᱛᱚᱞ ᱠᱟᱫᱟ᱾ ᱮᱴᱟᱜ ᱫᱤᱱ ᱫᱚ ᱦᱟᱸᱜ ᱟᱹᱰᱤ ᱥᱟᱯᱷᱟ ᱥᱟᱹᱯᱷᱤ ᱧᱚᱜ ᱜᱮ ᱛᱟᱦᱮᱱᱟ᱾ ᱟᱫᱚ ᱛᱤᱦᱤᱧ ᱫᱚ ᱱᱤᱭᱟᱹ ᱦᱚᱞᱟ ᱠᱷᱚᱡ ᱢᱮᱞᱟ ᱦᱩᱭᱩᱜ ᱠᱟᱱᱛᱮ ᱟᱭᱢᱟ ᱦᱚᱲ ᱠᱚ ᱯᱷᱮᱰ ᱠᱟᱱᱛᱮ ᱟᱹᱰᱤ ᱠᱟᱡᱟᱠ ᱵᱚᱰᱮ ᱪᱟᱵᱟᱣ ᱠᱟᱱᱟ᱾ ᱯᱮᱭᱟ ᱫᱷᱟᱯ ᱨᱮ ᱦᱮᱱᱟᱜ ᱠᱟᱫᱟ᱾ ᱯᱟᱹᱦᱤᱞ ᱫᱷᱟᱯ ᱨᱮᱫᱚ ᱫᱟᱜ ᱩᱰᱩᱠ, ᱚᱸᱰᱮ ᱞᱚᱞᱚ ᱫᱟᱜ, ᱚᱸᱰᱮ ᱫᱚ ᱚᱠᱚᱭ ᱦᱚᱸ ᱵᱟᱠᱚ ᱵᱚᱞᱚ ᱦᱚᱪᱚ ᱠᱚᱣᱟ ᱟᱨ ᱵᱟᱢ ᱵᱚᱞᱚ ᱫᱟᱲᱮᱭᱟᱜᱼᱟ ᱵᱚᱞᱚ ᱦᱚᱸ᱾ ᱟᱹᱰᱤ ᱠᱟᱡᱟᱠ ᱞᱚᱞᱚ ᱜᱮᱭᱟ᱾ ᱛᱟᱨᱯᱚᱨ ᱫᱚ ᱚᱱᱮ ᱠᱚ ᱵᱚᱞᱚ ᱟᱠᱟᱱ ᱫᱚ ᱟᱹᱰᱤ ᱞᱮᱥᱠᱮ ᱵᱮᱰᱮᱨ ᱫᱟᱜ, ᱛᱟᱨᱯᱚᱨ ᱫᱚ ᱫᱟᱜ ᱠᱚᱢ ᱜᱮᱭᱟ ᱟᱨ ᱟᱹᱰᱤ ᱛᱮᱫ ᱞᱮᱥᱠᱮ ᱵᱮᱰᱮᱨ ᱚᱱᱟ ᱫᱟᱜ ᱫᱚ᱾ ᱯᱟᱹᱦᱤᱞ ᱨᱮᱫᱚ ᱮᱠᱫᱚᱢ ᱥᱟᱯᱷᱟ ᱜᱮ ᱫᱟᱜ ᱩᱰᱩᱠᱚᱜ ᱠᱟᱱᱟ᱾ ᱟᱨ ᱚᱱᱟ ᱯᱚᱨ ᱫᱚ ᱚᱱᱮ ᱵᱚᱰᱮ ᱧᱚᱜ ᱫᱟᱜ, ᱛᱟᱨᱯᱚᱨ ᱫᱚ ᱮᱠᱫᱚᱢ ᱟᱹᱰᱤ ᱱᱚᱝᱨᱟ ᱫᱟᱜ, ᱢᱟᱱᱮ ᱯᱷᱮᱰᱚᱜ ᱵᱟᱝ ᱥᱟᱱᱟ ᱢᱮ ᱞᱮᱠᱟ᱾ ᱟᱨ ᱯᱟᱹᱦᱤᱞ ᱯᱟᱹᱦᱤᱞ ᱫᱚ ᱡᱚᱠᱷᱚᱱ ᱵᱟᱠᱚ ᱛᱚᱞ ᱠᱟᱜ ᱛᱟᱦᱮᱱᱟ, ᱛᱚᱠᱷᱚᱱ ᱫᱚ ᱮᱠᱫᱚᱢ ᱜᱚᱴᱟ ᱟᱹᱰᱤ ᱞᱮᱥᱠᱮ ᱵᱮᱰᱮᱨ, ᱢᱟᱱᱮ ᱰᱟᱹᱵᱽᱨᱟᱹᱜ ᱜᱮ ᱵᱟᱝ ᱥᱟᱱᱟ ᱢᱮ ᱞᱮᱠᱟ ᱫᱟᱜ ᱧᱮᱞᱚᱜ ᱠᱟᱱ ᱛᱟᱦᱮᱱᱟ᱾ ᱟᱫᱚ ᱱᱮᱛᱟᱨ ᱫᱚ ᱡᱟᱭᱦᱳᱠ ᱠᱚ ᱛᱚᱞ ᱦᱚᱪᱚ ᱟᱠᱟᱫ ᱛᱮ ᱛᱟᱞᱟ ᱨᱮᱱᱟᱜ ᱫᱟᱜ ᱫᱚ ᱥᱟᱯᱷᱟ ᱜᱮᱭᱟ, ᱮᱠᱫᱚᱢ ᱱᱤᱲᱤᱢ ᱠᱚᱞ ᱫᱟᱜ ᱠᱷᱚᱡ ᱦᱚᱸ ᱱᱟᱥᱟᱜ᱾ ᱱᱚᱸᱰᱮᱱᱟᱜ ᱫᱟᱜ ᱧᱩ ᱦᱚᱸ ᱜᱟᱱᱚᱜᱼᱟ, ᱮᱠᱫᱚᱢ ᱧᱩ᱾ ᱚᱱᱟ ᱠᱚᱨᱮ ᱫᱚᱠᱟᱱ, ᱩᱱᱠᱩ ᱚᱠᱚᱭ ᱠᱚ ᱫᱚᱠᱟᱱ ᱵᱟᱲᱟ ᱠᱟᱫᱟ, ᱩᱱᱠᱩ ᱫᱚ ᱱᱚᱸᱰᱮ ᱠᱷᱚᱡ ᱜᱮ ᱫᱟᱜ ᱠᱚ ᱤᱫᱤᱭᱟ, ᱦᱳᱴᱮᱞ ᱨᱮᱦᱚᱸ ᱱᱚᱸᱰᱮ ᱠᱷᱚᱡ ᱜᱮ ᱫᱟᱜ ᱠᱚ ᱤᱫᱤᱭᱟ᱾ ᱱᱤᱭᱟᱹ ᱫᱟᱜ ᱦᱚᱸ ᱤᱭᱟᱹ ᱜᱮᱭᱟ, ᱞᱚᱞᱚ ᱜᱮᱭᱟ? ᱜᱚᱴᱟ ᱩᱱᱟᱹᱜ ᱞᱟᱹᱴᱩ ᱢᱮᱞᱟ ᱨᱮ ᱢᱤᱫᱴᱮᱡ ᱵᱟᱝ ᱫᱚ ᱵᱟᱨᱭᱟ ᱠᱚᱞ ᱢᱮᱱᱟᱜᱼᱟ, ᱵᱟᱠᱷᱟᱡ ᱱᱚᱸᱰᱮ ᱠᱷᱚᱡ ᱜᱮ ᱡᱚᱛᱚ ᱫᱚᱠᱟᱱᱫᱟᱨ ᱦᱚᱸ ᱫᱟᱜ ᱠᱚ ᱤᱫᱤᱭᱟ᱾ ᱟᱨ ᱜᱚᱴᱟ ᱫᱩᱱᱤᱭᱟᱹ ᱨᱮᱱ ᱦᱚᱲ ᱡᱟ ᱠᱚ ᱦᱤᱡᱩᱜ ᱡᱚᱢ ᱧᱩᱭᱮᱫ ᱠᱚ, ᱱᱤᱭᱟᱹ ᱫᱟᱜ ᱜᱮᱠᱚ ᱡᱚᱢ ᱧᱩᱭᱮᱫᱟ᱾ ᱟᱹᱰᱤ ᱢᱚᱡᱽ ᱵᱷᱩᱜᱟᱹᱜ ᱦᱮᱱᱟᱜ ᱠᱟᱫᱟ, ᱚᱱᱟ ᱯᱟᱭᱤᱯ ᱞᱟᱜᱟᱣ ᱠᱟᱫᱟ, ᱟᱨ ᱚᱸᱰᱮ ᱠᱷᱚᱡ ᱜᱮ ᱫᱟᱜ ᱠᱚ ᱤᱫᱤᱭᱟ᱾ ᱩᱫᱩᱜ ᱨᱮᱱᱟᱜ ᱤᱧ ᱪᱮᱥᱴᱟᱭᱟ ᱦᱟᱸᱜ᱾ ᱟᱫᱚ ᱞᱚᱞᱚ ᱫᱟᱜ ᱢᱮᱞᱟ ᱞᱮ ᱦᱮᱡ ᱠᱟᱱᱟ ᱟᱨ ᱵᱟᱞᱮ ᱰᱟᱹᱵᱽᱨᱟᱹᱜᱼᱟ, ᱠᱮᱴᱮᱡ ᱧᱚᱜ ᱠᱟᱱ ᱛᱟᱦᱮᱱᱟ᱾ ᱟᱞᱮ ᱞᱮ ᱠᱩᱨᱩᱢᱩᱴᱩ ᱠᱮᱫᱟ, ᱟᱪᱪᱷᱟ, ᱟᱵᱚ ᱦᱚᱸᱵᱚᱱ ᱰᱟᱹᱵᱽᱨᱟᱹ ᱞᱮᱱᱜᱮ᱾ ᱚᱸᱰᱮ ᱠᱚ ᱫᱟᱜ ᱠᱟᱱᱟ᱾ ᱮᱛᱚ ᱞᱚᱞᱚ ᱫᱟᱜ ᱡᱮ ᱫᱩᱞ ᱠᱟᱛᱮ ᱚᱸᱰᱮ ᱜᱤᱰᱤ ᱠᱟᱜ ᱦᱩᱭᱩᱜ ᱠᱟᱱᱟ, ᱢᱟᱱᱮ ᱵᱟᱝ ᱥᱟᱦᱟᱜ ᱠᱟᱱᱟ, ᱪᱚᱠᱟᱜ ᱠᱟᱱ ᱞᱮᱠᱟ ᱟᱹᱭᱠᱟᱹᱜ ᱠᱟᱱᱟ᱾ ᱫᱟᱜ ᱤᱧ ᱨᱟᱲᱮᱡ ᱥᱮ ᱟᱨᱤᱧ ᱰᱟᱹᱵᱽᱨᱟᱹᱜᱼᱟ᱾ ᱵᱟᱝ ᱥᱟᱦᱟᱜ ᱠᱟᱱ ᱞᱮᱠᱟ ᱟᱹᱭᱠᱟᱹᱜ ᱠᱟᱱᱟ, ᱫᱟᱜ ᱵᱷᱤᱛᱤᱨ ᱨᱮ ᱞᱚᱞᱚ᱾ ᱞᱟᱛᱟᱨ ᱨᱮ ᱟᱝᱜᱽᱨᱟ ᱠᱚ ᱵᱷᱚᱨᱟᱣ ᱠᱟᱫᱟ ᱥᱮ? ᱟᱹᱰᱤ ᱢᱚᱡᱽ᱾ ᱤᱧ ᱫᱚ ᱛᱚᱵᱮ ᱟᱵᱮᱱ ᱰᱟᱹᱵᱽᱨᱟᱹ ᱥᱟᱹᱛ ᱵᱟᱲᱟ ᱠᱟᱛᱮ᱾ ᱦᱮᱸ, ᱵᱟᱠᱷᱟᱡ ᱫᱚ ᱢᱤᱫ ᱫᱷᱟᱣ ᱫᱚ ᱵᱟᱢ ᱫᱩᱞ ᱫᱟᱲᱮᱭᱟᱜᱼᱟ, ᱦᱮᱵᱤ ᱞᱚᱞᱚ᱾ इधर, इधर। ᱦᱮᱸ? ᱢᱚᱡᱟ ᱫᱚ ᱢᱚᱡᱟ ᱜᱮ ᱟᱹᱭᱠᱟᱹᱜ ᱠᱟᱱᱟ᱾ ᱟᱫᱚ ᱛᱷᱚᱲᱟ ᱜᱟᱱ, ᱛᱷᱚᱲᱟ ᱠᱚᱢ ᱧᱚᱜ ᱞᱚᱞᱚ ᱞᱮᱱ ᱠᱷᱟᱡ ᱟᱹᱰᱤ ᱢᱚᱡᱽ ᱟᱹᱭᱠᱟᱹᱜ ᱠᱚᱜᱼᱟ᱾ ᱛᱷᱚᱲᱟ ᱜᱟᱱ, ᱦᱮᱸ᱾ ᱢᱤᱫᱴᱮᱡ ᱥᱮᱢᱯᱩ ᱫᱚᱧ ᱪᱟᱵᱟ ᱠᱮᱫᱟ ᱤᱧ ᱫᱚ, ᱦᱮᱸ? ᱪᱮᱫ? ᱢᱤᱫᱴᱮᱡ ᱥᱮᱢᱯᱩ ᱫᱚᱧ ᱪᱟᱵᱟ ᱠᱮᱫᱟ᱾ ᱚᱛ ᱞᱟᱛᱟᱨ ᱠᱷᱚᱡ ᱩᱰᱩᱝᱚᱜ ᱫᱟᱜ ᱩᱱᱟᱹᱜ ᱞᱚᱞᱚ ᱦᱩᱭ ᱫᱟᱲᱮᱭᱟᱜᱼᱟ, ᱢᱟᱱᱮ ᱡᱟᱦᱟᱸᱭ ᱱᱚᱰᱮ ᱵᱟᱠᱚ ᱪᱟᱞᱟᱣ ᱞᱮᱱᱠᱷᱟᱡ ᱵᱟᱠᱚ ᱵᱩᱡᱽ ᱫᱟᱲᱮᱭᱟᱜᱼᱟ, ᱩᱱᱟᱹᱜ ᱜᱮ ᱞᱚᱞᱚ ᱜᱮᱭᱟ ᱱᱤᱭᱟᱹ ᱫᱟᱜ᱾ ᱞᱚᱞᱚ ᱟᱹᱭᱠᱟᱹᱜ ᱠᱟᱱᱟ? ᱟᱵᱚ ᱫᱚ ᱪᱤᱯᱥ ᱢᱮᱢᱳᱨᱤ ᱯᱷᱩᱞ ᱠᱟᱛᱮ ᱵᱚ ᱪᱟᱞᱟᱜᱼᱟ ᱚᱲᱟᱜ ᱫᱚ᱾ ᱠᱮᱢᱮᱨᱟ ᱨᱮᱜᱮ ᱤᱭᱟᱹᱜ ᱠᱟᱱ᱾ ᱚᱸᱰᱮ ᱠᱷᱚᱱ ᱫᱟᱜ ᱩᱰᱩᱠᱚᱜ ᱠᱟᱱᱟ᱾ ᱧᱮᱞ ᱠᱮᱫᱟ ᱯᱮ, ᱚᱸᱰᱮ ᱠᱷᱚᱱ ᱫᱟᱜ ᱩᱰᱩᱠᱚᱜ ᱠᱟᱱᱟ, ᱚᱱᱮ ᱚᱱᱠᱟ ᱯᱟᱭᱤᱯ ᱠᱚ ᱞᱟᱜᱟᱣ ᱠᱟᱫᱟ, ᱚᱱᱮ ᱚᱸᱰᱮ ᱠᱷᱚᱱ ᱜᱮ ᱟᱛᱟᱝ ᱢᱮ᱾ ᱟᱭᱢᱟ ᱪᱟᱨᱤᱫᱤᱠᱮ ᱦᱮᱱᱟᱜ ᱠᱟᱫᱟ, ᱟᱭᱢᱟ ᱴᱷᱮᱱ ᱠᱷᱚᱱ ᱫᱟᱜ ᱩᱰᱩᱠᱚᱜ ᱠᱟᱱᱟ, ᱤᱱᱟᱹᱠᱷᱟᱱ ᱡᱟᱛᱮ ᱪᱟᱨᱤᱫᱤᱠ ᱠᱷᱚᱱ ᱦᱚᱲ ᱠᱚ ᱟᱛᱟᱝ ᱫᱟᱲᱮᱜ ᱠᱚ, ᱰᱟᱹᱵᱽᱨᱟᱹ ᱫᱟᱲᱮᱜ, ᱚᱱᱠᱟ ᱠᱚ ᱵᱮᱵᱚᱥᱛᱷᱟ ᱠᱟᱫᱟ᱾ ᱟᱫᱚ ᱦᱟᱸᱜ ᱰᱟᱹᱵᱽᱨᱟᱹ ᱵᱷᱟᱜᱟᱣ ᱠᱟᱛᱮ, ᱟᱝᱨᱚᱵ ᱯᱮᱱᱴ ᱠᱚ ᱦᱚᱨᱚᱜ ᱠᱟᱛᱮ, ᱥᱩᱱᱩᱢ ᱠᱚ ᱚᱡᱚᱜ ᱵᱟᱲᱟ ᱠᱟᱛᱮ, ᱟᱵᱟᱨ ᱢᱮᱞᱟ ᱧᱮᱞ ᱞᱮ ᱮᱦᱚᱵ ᱮᱱᱟ᱾ ᱞᱟᱹᱴᱩ ᱞᱟᱹᱴᱩ ᱱᱚᱜᱚᱨ ᱫᱚᱞᱟ ᱦᱮᱡ ᱞᱮᱱᱟ, ᱢᱮᱱᱠᱷᱟᱱ ᱵᱟᱞᱮ ᱫᱮᱡ ᱞᱮᱱᱟ᱾ ᱜᱤᱫᱽᱨᱟᱹ ᱥᱮᱫ ᱫᱚ᱾ ᱡᱮᱴᱟ ᱯᱟᱹᱦᱤᱞ ᱨᱤᱧ ᱢᱮᱱᱮᱫ ᱠᱟᱱ ᱛᱟᱦᱮᱱᱤᱧ ᱞᱟᱹᱭ ᱟᱯᱮᱭᱟ, ᱥᱟᱨᱯᱨᱟᱭᱤᱡᱽ, 1K subscriber ᱡᱩᱫᱤ ᱠᱚᱢᱯᱞᱤᱴ ᱞᱮᱱᱠᱷᱟᱡ ᱱᱤᱭᱟᱹ ᱪᱮᱱᱮᱞ ᱨᱮ, ᱛᱟᱦᱚᱞᱮ ᱫᱚ ᱢᱤᱫᱴᱮᱱ ᱟᱞᱵᱟᱢ ᱥᱟᱱᱛᱟᱞᱤ ᱛᱷᱚᱴ ᱤᱭᱩᱴᱤᱭᱩᱵᱽ ᱪᱮᱱᱮᱞ ᱨᱮ ᱯᱟᱵᱽᱞᱤᱥᱚᱜᱼᱟ᱾ ᱟᱨ ᱚᱱᱟ ᱟᱞᱵᱟᱢ ᱫᱚ ᱦᱟᱸᱜ ᱯᱟᱹᱦᱤᱞ ᱨᱮ ᱱᱤᱭᱟᱹ ᱥᱟᱱᱛᱟᱞᱤ ᱤᱭᱩᱴᱤᱭᱩᱵᱽ ᱪᱮᱱᱮᱞ ᱨᱮᱜᱮ ᱯᱟᱹᱦᱤᱞ ᱯᱟᱵᱽᱞᱤᱥᱚᱜᱼᱟ᱾ ᱟᱫᱚ ᱪᱮᱱᱮᱞ ᱥᱟᱛᱮ ᱡᱚᱯᱲᱟᱣ ᱛᱟᱦᱮᱱ ᱯᱮ᱾ ᱚᱱᱟ ᱟᱞᱵᱟᱢ ᱫᱚ ᱧᱩᱛᱩᱢ ᱫᱚ ᱵᱟᱹᱧ ᱞᱟᱹᱭᱫᱟ ᱦᱟᱸᱜ, ᱛᱚᱵᱮᱧ ᱞᱟᱹᱭ ᱫᱚᱦᱚ ᱠᱮᱫᱟ᱾ ᱟᱹᱰᱤ ᱡᱳᱨ ᱠᱩᱨᱩᱢᱩᱴᱩ ᱜᱮ ᱪᱟᱞᱟᱜ ᱠᱟᱱᱟ᱾ ᱵᱮᱱᱟᱣ ᱛᱮᱭᱟᱜ ᱦᱚᱸ ᱚᱨᱫᱷᱮᱠ ᱫᱚ ᱠᱚᱢᱯᱞᱤᱴ ᱠᱟᱱᱟ ᱟᱨ ᱚᱨᱫᱷᱮᱠ ᱵᱟᱹᱠᱤ ᱦᱮᱱᱟᱜ ᱠᱟᱫᱟ᱾ ᱟᱨ ᱥᱟᱱᱛᱟᱞᱤ ᱛᱷᱚᱴ ᱯᱟᱹᱦᱤᱞ ᱦᱟᱸᱜ ᱚᱱᱟ ᱮᱞᱵᱟᱢᱮ ᱯᱟᱵᱽᱞᱤᱥᱟ᱾ ᱟᱫᱚ ᱱᱤᱭᱟᱹ ᱜᱮ ᱛᱟᱦᱮᱸ ᱠᱟᱱᱟ ᱟᱯᱮ ᱞᱟᱹᱜᱤᱫ ᱥᱟᱨᱯᱨᱟᱭᱤᱡᱽ ᱜᱤᱯᱷᱴ ᱫᱚ᱾ ᱟᱫᱚ ᱚᱱᱟᱛᱤᱧ ᱞᱟᱹᱭ ᱫᱚᱦᱚᱭᱮᱫᱟ ᱟᱵᱟᱨ ᱢᱤᱫ ᱫᱷᱟᱣ ᱢᱩᱪᱟᱹᱫ ᱨᱮ, ᱚᱵᱚᱥᱥᱳᱭ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ ᱟᱨ ᱵᱮᱞ ᱵᱟᱴᱚᱱ ᱫᱚ ᱚᱞ ᱨᱮ ᱥᱮᱴ ᱠᱟᱛᱟᱵᱚᱱ ᱯᱮ᱾ ᱟᱨ ᱡᱚᱛᱚ ᱦᱚᱲ ᱱᱟᱯᱟᱭ ᱨᱮ ᱛᱟᱦᱮᱱ ᱛᱟᱵᱚᱱ ᱯᱮ᱾ ᱟᱨ ᱟᱰᱮ ᱯᱟᱥᱮ ᱨᱮᱱ ᱡᱚᱛᱚ ᱦᱚᱲ ᱠᱚ, ᱜᱚᱜᱚ ᱵᱟᱵᱟ, ᱜᱤᱫᱟᱹᱨ ᱯᱤᱫᱟᱹᱨ, ᱵᱚᱭᱦᱟ ᱢᱤᱥᱤ, ᱡᱚᱛᱚ ᱠᱚᱜᱮ ᱱᱟᱯᱟᱭ ᱨᱮ ᱫᱚᱦᱚ ᱠᱚ ᱛᱟᱵᱚᱱ ᱯᱮ᱾ ᱵᱷᱤᱰᱤᱭᱳ ᱢᱩᱪᱟᱹᱫ ᱞᱟᱦᱟᱨᱮ ᱟᱯᱮ ᱥᱟᱱᱟᱢ ᱦᱚᱲ ᱴᱷᱮᱡ ᱟᱨᱫᱟᱥ ᱛᱟᱦᱮᱱ ᱠᱟᱱᱟ, ᱵᱷᱤᱰᱤᱭᱳ ᱪᱮᱫ ᱞᱮᱠᱟᱢ ᱵᱩᱡᱷᱟᱹᱣ ᱠᱮᱫᱟ, ᱚᱱᱟ ᱞᱟᱹᱜᱤᱫ ᱛᱮ ᱢᱤᱫᱴᱮᱱ ᱠᱚᱢᱮᱱᱴ ᱵᱚᱠᱥ ᱨᱮ ᱠᱟᱹᱴᱤᱡ ᱢᱟᱪᱷᱟ ᱨᱮᱦᱚᱸ ᱢᱤᱫᱴᱮᱡ ᱜᱟᱱ ᱯᱮ ᱚᱵᱚᱥᱥᱳᱭ ᱯᱮ ᱠᱚᱢᱮᱱᱴᱟ᱾ ᱟᱨ ᱱᱚᱣᱟ ᱪᱮᱱᱮᱞ ᱨᱮᱱᱟᱜ ᱥᱟᱵᱥᱠᱨᱟᱭᱤᱵ ᱵᱟᱴᱚᱱ ᱫᱚ ᱫᱷᱤᱨᱤ ᱛᱮᱯᱮ ᱪᱟᱯᱟᱫ ᱵᱟᱝ ᱫᱚ ᱤᱴᱟᱹ ᱛᱮ, ᱤᱧ ᱵᱟᱹᱧ ᱵᱟᱰᱟᱭᱟ, ᱢᱮᱱᱠᱷᱟᱱ ᱥᱟᱵᱥᱠᱨᱟᱭᱤᱵ ᱵᱟᱴᱚᱱ ᱫᱚ ᱡᱚᱥ ᱛᱮᱜᱮ ᱦᱩᱭᱩᱜ ᱛᱟᱯᱮᱭᱟ᱾ ᱱᱚᱣᱟ ᱵᱷᱤᱰᱤᱭᱳ ᱛᱟᱭᱚᱢ ᱟᱨ ᱢᱤᱫᱴᱮᱡ ᱵᱷᱤᱰᱤᱭᱳ ᱦᱤᱡᱩᱜ ᱠᱟᱱᱟ ᱱᱤᱭᱟᱹ ᱪᱮᱱᱮᱞ ᱨᱮᱜᱮ, ᱟᱨ ᱢᱤᱫᱴᱮᱡ ᱫᱚ ᱵᱟᱝ, ᱟᱨ ᱵᱟᱨᱭᱟ ᱯᱮᱭᱟ ᱜᱟᱱ ᱵᱷᱤᱰᱤᱭᱳ ᱦᱤᱡᱩᱜ ᱠᱟᱱᱟ᱾ ᱚᱱᱟ ᱵᱷᱤᱰᱤᱭᱳ ᱫᱚ ᱦᱟᱸᱜ ᱦᱤᱡᱩᱜᱼᱟ ᱰᱮᱱᱥ ᱵᱷᱤᱰᱤᱭᱳ, ᱠᱩᱲᱤ ᱠᱚᱲᱟᱣᱟᱜ ᱰᱮᱱᱥ ᱵᱷᱤᱰᱤᱭᱳ ᱦᱤᱡᱩᱜ ᱠᱟᱱᱟ᱾ ᱩᱱᱠᱩ ᱢᱤᱫᱴᱮᱡ ᱯᱨᱳᱜᱨᱟᱢ ᱦᱩᱭ ᱞᱮᱱᱟ, ᱟᱫᱚ ᱦᱟᱸᱜ ᱟᱛᱳ ᱨᱮ ᱢᱤᱫᱴᱮᱱ ᱵᱟᱹᱵᱩ ᱠᱚᱲᱟᱭ ᱥᱩᱴ ᱞᱮᱫᱟ, ᱩᱱᱤ ᱟᱫᱚ ᱦᱳᱣᱟᱴᱥᱚᱯ ᱛᱮᱭ ᱠᱩᱞ ᱠᱟᱫᱤᱧᱟ᱾ ᱟᱫᱚ ᱚᱱᱟ ᱵᱷᱤᱰᱤᱭᱳ ᱯᱮ ᱧᱮᱞ ᱧᱟᱢ ᱛᱟᱵᱚᱱᱟ ᱦᱟᱸᱜ᱾ ᱪᱮᱱᱮᱞ ᱛᱮ ᱡᱚᱯᱲᱟᱣ ᱜᱮ ᱛᱟᱦᱮᱱ ᱯᱮ, ᱥᱚᱸᱜᱮ ᱨᱮᱜᱮ ᱛᱟᱦᱮᱱ ᱯᱮ᱾ ᱢᱟ ᱛᱚᱵᱮ ᱴᱟᱴᱟ, ᱵᱟᱭ ᱵᱟᱭ᱾